ᱯᱨᱚᱯᱳᱡᱟᱞ ᱵᱟᱠᱚ ᱮᱠᱥᱮᱯᱴ ᱮᱜᱼᱟ, ᱯᱨᱚᱯᱳᱡᱟᱞ ᱦᱚᱸ ᱮᱠᱥᱮᱯᱴ ᱵᱟᱠᱚ᱾ ᱚᱱᱠᱟ ᱤᱱᱴᱩᱭᱮᱥᱚᱱ ᱦᱤᱡᱩᱜ ᱠᱟᱱᱟ ᱜᱮ, ᱡᱚᱡᱚᱢ ᱜᱮ ᱱᱟᱜ ᱵᱟᱲᱟᱭᱟ ᱯᱟᱠᱠᱟ, ᱤᱥᱤᱱ ᱠᱚᱫᱚ ᱱᱟᱜ ᱪᱮᱫ ᱦᱚᱸ ᱵᱟᱝᱟ᱾ ᱟᱫᱚ ᱠᱳᱭ ᱵᱟᱛ᱾ ᱡᱚᱦᱟᱨ ᱜᱮ ᱡᱚᱛᱚ ᱠᱚ, ᱟᱨ 2021 ᱨᱮᱭᱟᱜ ᱯᱨᱚᱛᱷᱚᱢ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱡᱚᱛᱚ ᱦᱚᱲ ᱱᱟᱣᱟ ᱥᱮᱨᱢᱟ ᱨᱮᱭᱟᱜ ᱟᱹᱰᱤ ᱟᱹᱰᱤ ᱥᱟᱨᱦᱟᱣ᱾ ᱦᱮᱯᱤ 2021 ᱡᱚᱛᱚ ᱠᱚ᱾ ᱛᱚ ᱤᱧ ᱟᱹᱰᱤ ᱫᱤᱱ ᱠᱷᱚᱱ ᱵᱟᱹᱧ ᱵᱞᱚᱜ ᱮᱫ ᱛᱟᱦᱮᱸᱫ, ᱴᱷᱤᱠ ᱜᱮᱭᱟ, ᱠᱩᱪ ᱠᱟᱹᱢᱤ ᱛᱟᱦᱮᱸ ᱞᱮᱱᱟ, ᱛᱚ ᱚᱱᱟ ᱛᱟᱭᱱᱚᱢ ᱛᱮᱧ ᱞᱟᱹᱭ ᱟᱯᱮᱭᱟ ᱦᱤᱡᱩᱜ ᱵᱞᱚᱜᱥ ᱠᱚᱨᱮ᱾ ᱛᱮᱦᱮᱧ ᱫᱚ ᱵᱟᱝ, ᱦᱤᱡᱩᱜ ᱵᱞᱚᱜᱥ ᱠᱚᱨᱮ ᱞᱟᱹᱭ ᱟᱯᱮᱭᱟᱹᱧ ᱡᱟᱦᱟᱸ ᱛᱤᱥ᱾ ᱛᱚ ᱮᱱᱠᱷᱟᱡ ᱫᱚ ᱟᱞᱮ ᱱᱟᱣᱟ ᱥᱮᱨᱢᱟ, ᱮᱠᱪᱩᱭᱮᱞᱤ ᱱᱟᱣᱟ ᱥᱮᱨᱢᱟ ᱦᱤᱞᱳᱜ ᱪᱮ ᱵᱷᱟᱸᱰᱟᱱ ᱛᱟᱦᱮᱸ ᱞᱮᱱᱟ ᱛᱟᱦᱮᱸᱫ, ᱮᱱᱠᱷᱟᱱ ᱡᱚᱛᱚ ᱦᱚᱲ ᱵᱷᱟᱸᱰᱟᱱ ᱨᱮ ᱵᱤᱡᱤ ᱛᱟᱦᱮᱸ ᱞᱮᱱᱟ ᱠᱚ᱾ ᱛᱚ ᱚᱲᱟᱜ ᱨᱮ ᱢᱚᱛᱞᱚᱵ ᱛᱷᱚᱲᱟ ᱥᱟ ᱠᱞᱳᱡᱽ ᱜᱮ ᱛᱟᱦᱮᱸ ᱞᱮᱱᱟ ᱵᱷᱟᱸᱰᱟᱱ, ᱛᱚ ᱚᱲᱟᱜ ᱨᱮᱱ ᱡᱚᱛᱚ ᱦᱚᱲ ᱪᱟᱞᱟᱣ ᱞᱮᱱᱟ ᱠᱚ ᱛᱟᱦᱮᱸᱫ᱾ ᱤᱧ ᱟᱨ ᱵᱟᱵᱟ ᱜᱮ ᱚᱲᱟᱜ ᱨᱮᱫᱚ ᱛᱟᱦᱮᱸ ᱞᱮᱱᱟᱞᱤᱧ ᱛᱟᱦᱮᱸᱫ᱾ ᱛᱚ ᱟᱹᱞᱤᱧ ᱮᱠᱞᱟ ᱛᱮ ᱪᱮᱫ ᱞᱮᱠᱟ ᱱᱟᱣᱟ ᱥᱮᱨᱢᱟ ᱢᱟᱱᱟᱣ ᱟᱹᱞᱤᱧ, ᱛᱚ ᱡᱚᱛᱚ ᱯᱷᱤᱠᱟ ᱯᱷᱤᱠᱟ ᱜᱮ ᱯᱟᱲᱟᱣ ᱮᱱᱟ᱾ ᱟᱨ ᱡᱟᱦᱟᱸ ᱞᱮᱠᱟ ᱟᱵᱚ ᱵᱟᱲᱟᱭᱟᱵᱚᱱ ᱠᱤ 1 ᱡᱟᱱᱩᱣᱟᱨᱤ ᱦᱤᱞᱳᱜ ᱥᱟᱱᱛᱟᱲ ᱞᱟᱹᱜᱤᱫ ᱫᱚ ᱵᱞᱮᱠ ᱰᱮ ᱠᱟᱱᱟ, ᱴᱷᱤᱠ ᱜᱮᱭᱟ, ᱠᱟᱞᱟ ᱫᱤᱵᱚᱥ ᱠᱟᱱᱟ᱾ ᱛᱚ ᱚᱱᱟ ᱦᱤᱞᱳᱜ ᱢᱟ ᱟᱵᱚ ᱵᱟᱵᱚᱱ ᱨᱟᱹᱥᱠᱟᱹ ᱫᱟᱲᱮᱭᱟᱜᱼᱟ, ᱦᱮᱸ ᱪᱮ? ᱮᱱᱠᱷᱟᱱ ᱫᱚ ᱚᱱᱟ ᱦᱤᱞᱳᱜ ᱫᱚ ᱪᱮᱫ ᱦᱚᱸ ᱠᱩᱪ ᱮᱥᱮ ᱢᱚᱛᱞᱚᱵ ᱱᱚᱨᱢᱟᱞ ᱜᱮ ᱛᱟᱦᱮᱸ ᱞᱮᱱᱟ, ᱱᱚᱨᱢᱟᱞ ᱫᱤᱱ ᱞᱮᱠᱟ ᱜᱮ ᱛᱟᱦᱮᱸ ᱞᱮᱱᱟ᱾ ᱮᱱᱠᱷᱟᱱ ᱫᱚ ᱜᱤᱫᱽᱨᱟᱹ ᱦᱮᱱᱟᱜ ᱠᱚᱣᱟ, ᱩᱱᱠᱩ ᱫᱚ ᱢᱮᱱᱟ ᱠᱚ ᱠᱤ ᱱᱤᱭᱩ ᱤᱭᱟᱨ, ᱱᱤᱭᱩ ᱤᱭᱟᱨ ᱨᱮ ᱟᱵᱚ ᱪᱮᱫ ᱦᱚᱸ ᱵᱮᱥ ᱞᱮᱠᱟ ᱵᱟᱵᱚᱱ ᱡᱚᱢ ᱧᱩ ᱟᱠᱟᱫᱼᱟ᱾ ᱛᱚ ᱚᱱᱟ ᱞᱟᱹᱜᱤᱫ ᱜᱮ ᱛᱮᱦᱮᱧ ᱤᱧ, ᱛᱮᱦᱮᱧ ᱥᱟᱱᱰᱮ ᱠᱟᱱᱟ, 10th ᱡᱟᱱᱩᱣᱟᱨᱤ ᱠᱟᱱᱟ ᱛᱮᱦᱮᱧ, ᱟᱨ ᱥᱟᱱᱰᱮ ᱠᱟᱱᱟ᱾ ᱛᱚ ᱛᱮᱦᱮᱧ ᱤᱧ ᱯᱞᱮᱱ ᱟᱠᱟᱫ ᱟᱹᱧ ᱠᱤ ᱥᱯᱮᱥᱟᱞ ᱞᱟᱧᱪ ᱤᱧ ᱵᱮᱱᱟᱣᱟ, ᱴᱷᱤᱠ ᱜᱮᱭᱟ, ᱟᱨ ᱪᱮᱫ ᱠᱚ ᱱᱟᱜ ᱛᱟᱦᱮᱱᱟ ᱚᱱᱟ ᱟᱯᱮ ᱧᱮᱞ ᱤᱫᱤ ᱯᱮ ᱵᱷᱤᱰᱤᱭᱳ ᱨᱮ᱾ ᱛᱚ ᱛᱮᱦᱮᱧ ᱤᱧ ᱵᱮᱱᱟᱣ ᱞᱟᱹᱜᱤᱫ ᱥᱯᱮᱥᱟᱞ ᱞᱟᱧᱪ, ᱟᱨ ᱪᱮᱫ ᱠᱚ ᱵᱮᱱᱟᱣ ᱞᱟᱹᱜᱤᱫ ᱚᱱᱟ ᱟᱯᱮ ᱧᱮᱞ ᱯᱮ᱾ ᱛᱚ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱟᱹᱜᱤᱫ ᱵᱚᱱ, ᱟᱨ ᱯᱞᱤᱡ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱨᱟ ᱠᱟᱜ ᱯᱮ᱾ ᱴᱮᱱ ᱴᱮᱲᱟᱝ! ᱛᱚ ᱥᱮᱯ ᱯᱤᱝᱠᱤ ᱨᱮᱰᱤ ᱮᱱᱟᱭ, ᱟᱨ ᱛᱮᱦᱮᱧᱟᱜ ᱥᱯᱮᱥᱟᱞ ᱞᱟᱧᱪ ᱵᱮᱱᱟᱣ ᱵᱟᱠᱷᱨᱟ ᱤᱧ ᱪᱟᱞᱟᱜ ᱠᱟᱹᱱᱟᱹᱧ ᱠᱤᱪᱮᱱ ᱨᱮ ᱟᱨ ᱤᱥᱤᱱ ᱞᱟᱹᱜᱤᱫ ᱤᱧ᱾ ᱛᱚ ᱪᱚᱞᱚ ᱟᱯᱮ ᱦᱚᱸ ᱫᱮᱠᱷᱟᱣ ᱯᱮ ᱪᱮᱫ ᱠᱚ ᱤᱥᱤᱱ ᱤᱧ᱾ ᱴᱮᱝ ᱴᱮᱲᱮᱝ᱾ ᱛᱚ ᱤᱧ ᱱᱚᱰᱮ ᱤᱥᱤᱱ ᱞᱟᱹᱜᱤᱫ ᱤᱧ ᱯᱳᱞᱟᱣ, ᱟᱨ ᱯᱳᱞᱟᱣ ᱤᱥᱤᱱ ᱞᱟᱹᱜᱤᱫ ᱤᱧ ᱪᱮᱫ ᱠᱟᱱᱟ ᱚᱱᱟ ᱫᱚ, ᱰᱮᱠᱪᱤ ᱠᱟᱱᱟ᱾ ᱟᱪᱪᱷᱟ, ᱰᱮᱠᱪᱤ ᱨᱮ ᱥᱩᱱᱩᱢ ᱠᱚ ᱞᱚᱞᱚ ᱦᱚᱪᱚ ᱠᱟᱛᱮ ᱡᱤᱨᱟ ᱟᱨ ᱫᱟᱞᱪᱤᱱᱤᱧ ᱮᱢ ᱠᱮᱜᱼᱟ, ᱟᱨ ᱱᱤᱛᱚᱝ ᱛᱮᱡᱽ ᱯᱟᱛᱟᱧ ᱮᱢᱮᱜᱼᱟ, ᱯᱷᱤᱨ ᱯᱮᱸᱭᱟᱡᱽ ᱮᱢᱮᱜ ᱟᱹᱧ, ᱯᱷᱤᱨ ᱥᱚᱵᱽᱡᱤ ᱮᱢᱮᱜ ᱟᱹᱧ᱾ ᱦᱟᱭ, ᱱᱚᱣᱟ ᱠᱚᱫᱚ ᱪᱮᱫ ᱞᱟᱹᱜᱤᱫ ᱤᱧ ᱞᱟᱹᱭ ᱟᱯᱮ ᱠᱟᱱᱟ, ᱡᱟᱦᱟᱸ ᱞᱮᱠᱟ ᱟᱯᱮ ᱢᱟ ᱵᱟᱯᱮ ᱵᱟᱲᱟᱭᱟ ᱯᱟᱞᱮᱱ ᱯᱳᱞᱟᱣ ᱤᱥᱤᱱ᱾ ᱥᱚᱨᱤ, ᱟᱹᱰᱤ ᱡᱷᱟᱹᱞᱟ ᱦᱩᱭ ᱟᱯᱮᱭᱟ᱾ ᱪᱤᱠᱟᱹᱭᱟᱢ ᱥᱮ, ᱥᱩᱴ ᱦᱩᱭᱩᱜ ᱠᱟᱱᱟ ᱱᱚᱣᱟ ᱠᱚ, ᱛᱚ ᱯᱷᱤᱨ ᱱᱚᱣᱟ ᱠᱚ ᱮᱠᱥᱯᱞᱮᱱ ᱧᱚᱜᱟᱹᱧ ᱥᱮ ᱠᱟᱹᱡ ᱫᱷᱟᱨᱟ᱾ ᱳᱠᱮ, ᱱᱚᱰᱮ ᱫᱚ ᱜᱷᱟᱱᱴᱟ ᱧᱚᱜᱤᱧ ᱠᱟᱹᱡ, ᱤᱱᱟᱹ ᱛᱟᱨᱯᱚᱨᱮ ᱫᱟᱜ ᱫᱩᱞ ᱠᱟᱛᱮ ᱤᱧ ᱛᱮᱱ ᱠᱟᱜᱼᱟ᱾ ᱵᱟᱦ, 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 ᱯᱤᱝᱠᱤ ᱫᱤ, ᱥᱮᱯᱷ ᱯᱤᱝᱠᱤ ᱫᱤ, ᱭᱮᱥ, ᱥᱮᱯᱷ ᱯᱤᱝᱠᱤ ᱫᱤ᱾ ᱪᱟᱱᱟ ᱫᱟᱞ ᱤᱥᱤᱱ ᱠᱮᱜᱼᱟ ᱞᱮ, ᱴᱷᱤᱠ ᱜᱮᱭᱟ, ᱪᱟᱱᱟ ᱫᱟᱞ ᱤᱥᱤᱱᱚᱜ ᱠᱟᱱᱟ᱾ ᱟᱨ ᱱᱚᱣᱟ ᱨᱮᱫᱚ ᱟᱞᱮ ᱤᱥᱤᱱᱮᱜᱼᱟ ᱞᱮ ᱡᱤᱞ ᱩᱛᱩ᱾ ᱱᱚᱜᱼᱚᱭ ᱪᱷᱟᱲᱟ ᱛᱤᱱᱟᱹᱜ ᱥᱤᱵᱤᱞ ᱜᱮ ᱡᱤᱞ ᱩᱛᱩ ᱤᱥᱤᱱᱮᱜᱼᱟ ᱞᱮ᱾ ᱳᱠᱮ, ᱛᱚ ᱛᱮᱦᱮᱧᱟᱜ ᱞᱟᱧᱪ ᱨᱮᱭᱟᱜ ᱢᱮᱱᱩ ᱪᱮᱫ ᱠᱟᱱᱟ ᱚᱱᱟ ᱞᱟᱹᱭ ᱟᱯᱮᱭᱟᱹᱧ, ᱦᱮᱸ ᱪᱮ? ᱛᱚ ᱛᱮᱦᱮᱧᱟᱜ ᱞᱟᱧᱪ ᱨᱮᱭᱟᱜ ᱢᱮᱱᱩ ᱫᱚ ᱠᱟᱱᱟ ᱯᱩᱞᱟᱣ, ᱪᱟᱱᱟ ᱫᱟᱞ, ᱪᱤᱠᱮᱱ, ᱴᱷᱤᱠ ᱜᱮᱭᱟ, ᱥᱤᱢ ᱡᱤᱞ ᱩᱛᱩ ᱟᱨ ᱵᱷᱮᱡᱽ ᱢᱟᱧᱪᱩᱨᱤᱭᱟᱱ ᱟᱨ ᱪᱟᱴᱱᱤ ᱠᱚ᱾ ᱟᱪᱪᱷᱟ, ᱫᱮᱠᱷᱟᱣ ᱤᱫᱤᱭᱟᱯᱮ, ᱦᱤᱲᱤᱧ ᱠᱤᱧ ᱦᱟᱯᱮ ᱢᱮᱱᱩ ᱠᱚᱫᱚ᱾ ᱳᱠᱮ, ᱛᱚᱵᱮ ᱛᱮᱦᱮᱧᱟᱜ ᱢᱮᱱ ᱞᱤᱰ ᱭᱟ ᱢᱮᱱ ᱠᱳᱨᱥ ᱡᱟᱦᱟᱸ ᱢᱮᱱ ᱫᱟᱲᱮᱭᱟᱜᱼᱟ ᱯᱮ, ᱚᱱᱟ ᱠᱟᱱᱟ ᱵᱷᱮᱡᱽ ᱢᱟᱧᱪᱩᱨᱤᱭᱟᱱ᱾ ᱟᱨ ᱱᱚᱰᱮᱧ ᱵᱷᱮᱡᱽ ᱢᱟᱧᱪᱩᱨᱤᱭᱟᱱ ᱵᱮᱱᱟᱣᱮᱫ ᱟᱹᱧ ᱠᱚᱵᱤ ᱠᱚ, ᱟᱨ ᱪᱮᱫ ᱠᱟᱱᱟ ᱱᱚᱣᱟ ᱫᱚ, ᱜᱟᱡᱚᱨ ᱠᱚ ᱥᱤᱯᱤᱭᱮᱫ ᱟᱹᱧ ᱟᱨ ᱟᱨᱚᱴ ᱥᱟᱶ᱾ ᱤᱥᱠᱮ ᱵᱟᱫ ᱱᱚᱣᱟ ᱫᱚ ᱢᱟᱲᱟᱝ ᱯᱚᱠᱚᱲᱤ ᱞᱮᱠᱟ ᱵᱮᱱᱟᱣ ᱦᱩᱭᱩᱜᱼᱟ, ᱪᱮ ᱢᱚᱛᱞᱚᱵ ᱫᱟᱜ ᱨᱮᱫᱚ ᱵᱟᱝᱜᱮ, ᱥᱩᱱᱩᱢ ᱨᱮ ᱪᱷᱟᱠᱟ ᱦᱩᱭᱩᱜᱼᱟ, ᱥᱩᱱᱩᱢ ᱨᱮ ᱪᱷᱟᱠᱟ ᱦᱩᱭᱩᱜᱼᱟ, ᱡᱟᱦᱟᱸ ᱞᱮᱠᱟ ᱱᱚᱝᱠᱟ ᱪᱷᱟᱠᱟ ᱤᱧ ᱯᱷᱨᱟᱭ ᱟᱹᱧ, ᱤᱱᱟᱹ ᱛᱟᱨᱯᱚᱨᱮ ᱱᱟᱦᱟᱜ ᱱᱚᱣᱟ ᱫᱚ ᱜᱨᱮᱵᱷᱤ ᱵᱮᱱᱟᱣ ᱦᱩᱭᱩᱜᱼᱟ᱾ ᱛᱚ ᱱᱤᱛᱚᱜ ᱫᱚ ᱦᱚᱨᱚᱵᱚᱨᱚᱜ ᱠᱟᱱᱟᱞᱮ, ᱮᱱᱠᱷᱟᱱ ᱤᱧ ᱫᱚ ᱱᱚᱣᱟ ᱢᱟᱧᱪᱩᱨᱤᱭᱟᱱ ᱯᱷᱨᱟᱭᱚᱜ ᱠᱟᱱᱟ ᱱᱚᱰᱮ, ᱟᱨ ᱱᱚᱣᱟ ᱯᱟᱥᱴᱟ ᱨᱮᱫᱚ ᱤᱧ ᱤᱥᱤᱱ ᱞᱟᱹᱜᱤᱫ ᱤᱧ ᱱᱚᱜᱼᱚᱭ ᱛᱟᱨᱟ ᱜᱟᱡᱚᱨ ᱠᱟ ᱦᱟᱞᱣᱟ᱾ ᱟᱨ ᱱᱚᱰᱮ ᱫᱚ ᱤᱧ ᱪᱚᱸᱫᱟ ᱟᱠᱟᱫᱟᱹᱧ ᱜᱟᱡᱚᱨ ᱠᱟ ᱦᱟᱞᱣᱟ, ᱟᱨ ᱟᱹᱰᱤ ᱱᱟᱯᱟᱭ ᱤᱥᱤᱱ ᱞᱮᱱᱟ ᱛᱟᱦᱮᱸᱫ᱾ ᱤᱧ ᱫᱚ ᱟᱹᱰᱤ ᱢᱟᱞᱴᱤ ᱴᱟᱥᱠᱤᱝ ᱜᱮᱭᱟᱹᱧ, ᱦᱮᱸ ᱪᱮ, ᱱᱚᱛᱮ ᱤᱧᱟᱹᱜ ᱢᱟᱧᱪᱩᱨᱤᱭᱟᱱ ᱵᱟᱠᱷᱨᱟ ᱱᱚᱣᱟ ᱵᱚᱞᱥ ᱠᱚ ᱯᱷᱨᱟᱭ ᱟᱹᱧ, ᱟᱨ ᱱᱟᱛᱮ ᱤᱧ ᱜᱟᱡᱚᱨ ᱦᱟᱞᱣᱟ ᱵᱮᱱᱟᱣ ᱟᱹᱧ, ᱚᱱᱟ ᱦᱚᱸ ᱪᱟᱹᱞᱩ ᱟᱠᱟᱱ ᱜᱮᱭᱟ᱾ ᱵᱟᱛᱟᱣ ᱢᱮ, ᱠᱤᱛᱱᱤ ᱢᱟᱞᱴᱤ ᱴᱟᱥᱠᱤᱝ ᱜᱮᱭᱟᱹᱧ᱾ ᱛᱚ ᱱᱚᱰᱮ ᱚᱱᱟ ᱡᱟᱦᱟᱸ ᱢᱟᱧᱪᱩᱨᱤᱭᱟᱱ ᱵᱚᱞᱥ ᱠᱟᱱᱟ, ᱚᱱᱟ ᱠᱚ ᱤᱧ ᱪᱷᱟᱠᱟ ᱦᱚᱨᱟᱭᱮᱫ ᱟᱹᱧ, ᱟᱨ ᱢᱤᱫᱴᱟᱝ ᱪᱩᱞᱦᱟᱹ ᱨᱮᱫᱚ ᱤᱧ ᱫᱚ ᱜᱟᱡᱚᱨ ᱠᱟ ᱦᱟᱞᱣᱟ, ᱚᱱᱟ ᱦᱚᱸ ᱜᱷᱟᱱᱴᱟ ᱛᱟᱨᱟᱭᱮᱫ ᱟᱹᱧ, ᱯᱩᱨᱟᱹ ᱢᱟᱞᱴᱤ ᱴᱟᱥᱠᱤᱝ ᱠᱚᱨᱟᱣᱮᱫ ᱟᱹᱧ᱾ ᱟᱨ ᱱᱚᱰᱮ ᱟᱭᱳᱣᱟᱜ ᱫᱷᱟᱱᱤᱭᱟ ᱴᱟᱢᱟᱴᱟᱨ ᱪᱟᱴᱱᱤ ᱨᱮᱰᱤ ᱦᱩᱭᱱᱟ ᱛᱟᱭ᱾ ᱟᱨ ᱱᱤᱛᱚᱝ ᱫᱚ ᱤᱧ ᱱᱚᱰᱮ ᱵᱮᱱᱟᱣ ᱞᱟᱹᱜᱤᱫ ᱤᱧ ᱜᱨᱮᱵᱷᱤ, ᱟᱨ ᱭᱮᱥ, ᱵᱟᱥ ᱦᱮᱰᱮᱡ ᱜᱚᱫ ᱮᱱᱟ ᱟᱨ ᱵᱟᱥ ᱵᱮᱱᱟᱣ ᱮᱱᱟ ᱛᱤᱧ ᱵᱷᱮᱡᱽ ᱢᱟᱧᱪᱩᱨᱤᱭᱟᱱ ᱥᱤᱵᱤᱞ ᱜᱮ᱾ ᱛᱚ ᱤᱥᱤᱱ ᱵᱟᱥᱟᱝ ᱠᱚ ᱛᱟᱞᱮ ᱦᱩᱭᱱᱟ ᱟᱨ ᱤᱧ ᱦᱚᱸ ᱯᱷᱨᱮᱥ ᱠᱟᱛᱮ ᱦᱮᱡ ᱮᱱᱟᱹᱧ ᱱᱤᱛᱚᱝ ᱫᱚ, ᱟᱨ ᱡᱚᱛᱚ ᱩᱛᱩ ᱫᱟᱠᱟ ᱠᱚ ᱪᱮᱛᱟᱱ ᱨᱮ ᱤᱫᱤ ᱠᱮᱭᱟ ᱞᱮ᱾ ᱟᱨ ᱱᱤᱛᱚᱝ ᱡᱚᱢ ᱞᱟᱹᱜᱤᱫ ᱞᱮ, ᱵᱟᱵᱟ ᱞᱮ ᱛᱟᱺᱜᱤ ᱟᱠᱟᱫᱮᱭᱟ, ᱦᱟᱯᱮ 2:30 ᱥᱟᱰᱮ ᱠᱟᱱᱟ᱾ ᱟᱨ ᱵᱟᱵᱟ ᱚᱯᱷᱤᱥ ᱠᱷᱚᱱ ᱦᱤᱡᱩᱜᱼᱟᱭ, ᱤᱥᱠᱮ ᱵᱟᱫ ᱟᱞᱮ ᱡᱚᱢᱟᱞᱮ᱾ ᱟᱨ ᱱᱤᱛᱚᱝ ᱜᱮ ᱤᱧ ᱧᱮᱞ ᱠᱮᱜᱼᱟᱹᱧ ᱠᱤ ᱤᱧᱟᱹᱜ ᱪᱮᱱᱮᱞ ᱨᱮ 19,000 ᱥᱟᱵᱥᱠᱨᱟᱭᱵᱟᱨ ᱠᱚ ᱦᱩᱭᱱᱟ᱾ ᱛᱚ ᱟᱹᱰᱤ ᱟᱹᱰᱤ ᱥᱟᱨᱦᱟᱣ ᱡᱚᱛᱚ ᱠᱚ 19,000 ᱥᱟᱵᱥᱠᱨᱟᱭᱵᱟᱨ ᱞᱟᱹᱜᱤᱫ, ᱡᱚᱛᱚ ᱦᱚᱲ ᱠᱚ ᱫᱤᱞ ᱥᱮ thank U, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱞᱚᱜᱚᱱ ᱞᱚᱜᱚᱱ ᱥᱟᱵᱥᱠᱨᱟᱭᱤᱵ ᱜᱚᱫ ᱯᱮ ᱟᱨ 25K ᱥᱚᱸᱜᱮ ᱥᱚᱸᱜᱮ ᱥᱮᱴᱮᱨ ᱜᱚᱫᱟ ᱵᱚᱱ, ᱦᱮᱸ ᱪᱮ? ᱤᱥᱠᱮ ᱵᱟᱫ ᱫᱚ ᱫᱷᱟᱢᱟᱠᱟᱭᱟᱵᱚᱱ ᱱᱟᱦᱟᱜ 25K ᱨᱮᱫᱚ᱾ ᱛᱚ ᱪᱚᱞᱚ, ᱟᱯᱮ ᱱᱚᱣᱟ ᱵᱷᱤᱰᱤᱭᱳ ᱠᱩᱥᱤᱭᱟᱜ ᱯᱮ, ᱚᱯᱷ ᱠᱳᱨᱥ ᱠᱩᱥᱤᱭᱟᱜ ᱯᱮ, ᱟᱪᱪᱷᱟ ᱜᱮ ᱵᱮᱱᱟᱜ ᱤᱧ ᱥᱮ, ᱠᱩᱥᱤᱭᱟᱜ ᱯᱮ ᱟᱨ ᱞᱟᱭᱤᱠ, ᱥᱮᱭᱟᱨ ᱟᱨ ᱥᱟᱵᱥᱠᱨᱟᱭᱤᱵ ᱯᱮ᱾ ᱪᱚᱞᱚ, ᱟᱨ ᱱᱤᱛᱚᱜ ᱫᱮᱠᱷᱟᱣ ᱯᱮ ᱠᱟᱹᱱᱟᱹᱧ ᱪᱮᱫ ᱠᱚ ᱤᱥᱤᱱ ᱠᱮᱜᱼᱟ ᱞᱮ ᱟᱨ ᱪᱮᱫ ᱞᱮᱠᱟ ᱡᱚᱢᱮᱜᱼᱟ ᱞᱮ᱾ ᱟᱞᱚ ᱯᱮ ᱟᱥᱟᱱᱟ ᱟᱨᱦᱚᱸ ᱪᱮ᱾ ᱛᱚ ᱪᱚᱞᱚ ᱪᱟᱞᱟᱜ ᱟᱵᱚᱱ ᱪᱷᱟᱫ ᱟᱨ ᱫᱮᱠᱷᱟᱣ ᱯᱮᱭᱟᱹᱧ ᱪᱮᱫ ᱠᱚ ᱤᱥᱤᱱ ᱟᱠᱟᱫ ᱞᱮ᱾ ᱢᱟᱭᱟ, ᱦᱮᱞᱳ᱾ ᱛᱚ ᱪᱚᱞᱚ ᱦᱚᱨᱚᱵᱚᱨᱚ ᱫᱷᱟᱨᱟ ᱢᱮᱱᱩᱧ ᱫᱮᱠᱷᱟᱣ ᱜᱚᱫ ᱟᱯᱮᱭᱟ᱾ ᱱᱚᱜᱼᱚᱭ ᱛᱟᱨᱟ ᱯᱳᱞᱟᱣ ᱡᱟᱦᱟᱸ ᱤᱧ ᱤᱥᱤᱱ ᱟᱠᱟᱫᱟᱹᱧ ᱟᱨ ᱟᱭᱳ ᱟᱬᱜᱚ ᱠᱮᱜᱼᱟᱭ᱾ ᱤᱱᱟᱹ ᱛᱟᱨᱯᱚᱨᱮ ᱡᱤᱞ, ᱱᱚᱣᱟ ᱫᱚ ᱟᱭᱳ ᱤᱥᱤᱱ ᱠᱮᱜᱼᱟᱭ᱾ ᱤᱱᱟᱹ ᱛᱟᱨᱯᱚᱨᱮ ᱱᱚᱣᱟ ᱫᱚ ᱠᱟᱱᱟ ᱜᱟᱡᱚᱨ ᱠᱟ ᱦᱟᱞᱣᱟ, ᱰᱷᱟᱠᱠᱟᱱ ᱵᱟᱹᱧ ᱚᱪᱚᱜᱮ, ᱪᱮᱛᱟᱱ ᱠᱷᱚᱱ ᱜᱮ ᱧᱮᱞ ᱯᱮ᱾ ᱟᱨ ᱱᱚᱣᱟ ᱠᱟᱱᱟ ᱪᱟᱱᱟ ᱫᱟᱞ, ᱟᱨ ᱱᱚᱜᱼᱚᱭ ᱛᱟᱨᱟ ᱫᱷᱟᱱᱤᱭᱟ ᱠᱟ ᱪᱟᱴᱱᱤ, ᱤᱱᱟᱹ ᱛᱟᱨᱯᱚᱨᱮ ᱯᱩᱨᱤ ᱡᱟᱦᱟᱸ ᱢᱟᱹᱭᱟ ᱤᱥᱤᱱ ᱟᱠᱟᱫᱼᱟᱭ, ᱟᱨ ᱤᱧᱟᱹᱜ ᱢᱮᱱ ᱠᱳᱨᱥ ᱵᱷᱮᱡᱽ ᱢᱟᱧᱪᱩᱨᱤᱭᱟᱱ᱾ ᱛᱚ ᱧᱮᱞ ᱠᱮᱜᱼᱟ ᱯᱮ ᱛᱤᱱᱟᱹᱜ ᱥᱤᱵᱤᱞ ᱜᱮ ᱤᱥᱤᱱ ᱟᱠᱟᱫ ᱞᱮ᱾ ᱛᱚ ᱵᱷᱮᱡᱽ ᱢᱟᱧᱪᱩᱨᱤᱭᱟᱱ ᱤᱧ ᱤᱥᱤᱱ ᱟᱠᱟᱫᱟᱹᱧ, ᱜᱟᱡᱚᱨ ᱠᱟ ᱦᱟᱞᱣᱟ ᱤᱧ ᱤᱥᱤᱱ ᱟᱠᱟᱫᱟᱹᱧ, ᱟᱨ ᱢᱟᱹᱭᱟ ᱤᱥᱤᱱ ᱟᱠᱟᱫᱟᱭ ᱯᱟᱯᱲ᱾ ᱯᱩᱨᱤ᱾ ᱳ ᱥᱚᱨᱤ, ᱯᱩᱨᱤ, ᱯᱩᱨᱤ, ᱦᱳᱭ, ᱢᱟᱹᱭᱟ ᱫᱚ ᱯᱩᱨᱤ ᱤᱥᱤᱱ ᱟᱠᱟᱫᱟᱭ᱾ ᱟᱨ ᱦᱚᱸ, ᱢᱟᱨᱟᱝ ᱠᱚᱲᱟ ᱥᱟᱶ ᱤᱥᱤᱱ ᱟᱠᱟᱫᱟᱭ᱾ ᱟᱨ ᱯᱳᱞᱟᱣ ᱦᱚᱸ ᱤᱧ ᱤᱥᱤᱱ ᱟᱠᱟᱫᱟᱹᱧ, ᱟᱨ ᱟᱭᱳ ᱤᱥᱤᱱ ᱟᱠᱟᱫᱟᱭ ᱡᱤᱞ, ᱟᱨ ᱪᱟᱱᱟ ᱫᱟᱞ ᱤᱥᱤᱱ ᱟᱠᱟᱫᱟᱭ᱾ ᱟᱨ ᱪᱟᱴᱱᱤ ᱵᱮᱱᱟᱣ ᱟᱠᱟᱫᱟᱭ, ᱪᱟᱴᱱᱤ ᱨᱤᱫ ᱟᱠᱟᱫᱟᱭ᱾ ᱟᱨ ᱦᱳᱭ, ᱟᱹᱰᱤ ᱦᱚᱲ ᱢᱮᱱᱟᱯᱮ ᱠᱤ, ᱫᱮᱠᱷᱳ, ᱱᱤᱭᱟᱹ ᱫᱚ ᱢᱤᱫᱴᱟᱝ ᱤᱧ ᱢᱟᱲᱟᱝ ᱠᱷᱚᱱ ᱢᱮᱛᱟ ᱯᱮᱭᱟᱹᱧ ᱡᱮ ᱯᱷᱮᱢᱤᱞᱤ ᱥᱟᱶ ᱢᱤᱫ ᱫᱤᱱ ᱦᱤᱞᱳᱜ ᱵᱮᱥ ᱫᱷᱟᱨᱟ ᱤᱥᱤᱱ ᱯᱮ, ᱵᱟᱥᱟᱝ ᱯᱮ, ᱤᱥᱠᱮ ᱵᱟᱫ ᱡᱚᱢ ᱯᱮ᱾ ᱟᱨ ᱚᱱᱟ ᱟᱹᱰᱤ ᱜᱮ ᱯᱨᱮᱥᱤᱭᱟᱥ ᱢᱳᱢᱮᱱᱴ ᱠᱟᱱᱟ, ᱴᱷᱤᱠ ᱜᱮᱭᱟ, ᱡᱚᱛᱚ ᱦᱚᱲ ᱞᱟᱹᱜᱤᱫ᱾ ᱡᱩᱫᱤ ᱟᱢᱨᱮᱱ ᱯᱷᱮᱢᱤᱞᱤ ᱥᱟᱶ ᱮᱢ ᱛᱟᱦᱮᱱ ᱠᱷᱟᱱ ᱫᱚ ᱰᱮᱯᱷᱤᱱᱮᱴᱞᱤ ᱱᱚᱣᱟ ᱠᱚᱨᱟᱣ ᱢᱮ, ᱤᱥᱤᱱ ᱢᱮ, ᱵᱟᱥᱟᱝ ᱢᱮ ᱟᱨ ᱡᱚᱢ ᱯᱮ᱾ ᱟᱨ ᱮᱠᱫᱚᱢ ᱰᱤᱵᱷᱟᱭᱤᱱ ᱜᱮ ᱵᱩᱡᱷᱟᱹᱜᱼᱟ, ᱢᱚᱛᱞᱚᱵ ᱪᱮᱫ ᱤᱧ ᱢᱮᱱᱟ, ᱛᱨᱤᱯᱛ ᱦᱳ ᱡᱟᱛᱤ ᱦᱮ ᱟᱛᱢᱟ᱾ ᱪᱮᱫ ᱠᱚ ᱢᱮᱱᱮᱜᱼᱟ? ᱪᱮᱫ ᱠᱚᱪᱚᱧ ᱢᱮᱱᱮᱜᱼᱟ᱾ ᱠᱟᱵᱷᱤ ᱠᱟᱵᱷᱤ ᱩᱭᱦᱟᱹᱨᱟᱹᱧ ᱠᱤ ᱤᱧ ᱤᱱᱟᱹᱜ ᱰᱷᱮᱨ ᱡᱤᱱᱤᱥ ᱵᱮᱱᱟᱣ ᱵᱟᱲᱟᱭᱟᱹᱧ ᱥᱮ, ᱯᱟᱠᱠᱟ ᱤᱧ ᱡᱟᱦᱟᱸᱭ ᱞᱟᱭᱤᱯᱷ ᱯᱟᱨᱴᱱᱟᱨ ᱵᱮᱱᱟᱜᱼᱟ ᱥᱮ, ᱩᱱᱤ ᱫᱚ ᱯᱟᱠᱠᱟ ᱫᱚ ᱪᱮᱫ ᱦᱚᱸ ᱵᱟᱭ ᱵᱟᱲᱟᱭᱟ ᱱᱟ᱾ ᱩᱱᱤ ᱫᱚ ᱡᱚᱡᱚᱢ ᱜᱮ ᱱᱟᱜ ᱵᱟᱲᱟᱭᱟ᱾ ᱤᱧ ᱫᱚ ᱚᱱᱠᱟ ᱤᱱᱴᱩᱭᱩᱥᱚᱱ ᱦᱤᱡᱩᱜ ᱠᱟᱱᱟ ᱠᱤ ᱡᱚᱡᱚᱢ ᱜᱮ ᱱᱟᱜ ᱵᱟᱲᱟᱭᱟ ᱯᱟᱠᱠᱟ, ᱤᱥᱤᱱ ᱠᱚᱫᱚ ᱱᱟᱜ ᱪᱮᱫ ᱦᱚᱸ ᱵᱟᱝᱟ᱾ ᱟᱫᱚ ᱠᱳᱭ ᱵᱟᱛ ᱱᱟᱦᱤ, ᱥᱟᱞᱟᱫ ᱠᱚ ᱜᱮᱫ ᱦᱚᱪᱚᱭᱟᱹᱧ ᱱᱟᱜ, ᱩᱛᱩ ᱠᱚ ᱜᱮᱫ ᱦᱚᱪᱚᱭᱟᱹᱧ, ᱡᱚᱛᱚ ᱤᱧ ᱥᱩᱨ ᱦᱚᱪᱚᱭᱮᱭᱟ᱾ ᱟᱥᱤᱥᱴᱮᱱᱴ ᱵᱮᱱᱟᱣ ᱠᱟᱛᱮᱧ ᱫᱚᱦᱚ ᱠᱟᱭᱟ ᱱᱟᱜ, ᱤᱧ ᱫᱚ ᱱᱚᱣᱟ ᱠᱚ ᱦᱟᱱᱟ ᱠᱚ ᱥᱩᱨ ᱟᱹᱧ ᱢᱮ᱾ ᱟᱪᱪᱷᱟ, ᱱᱤᱛᱚᱝ ᱢᱤᱱᱩ ᱤᱧᱤᱡ ᱟᱥᱤᱥᱴᱮᱱᱴ ᱠᱟᱱᱟᱭ, ᱩᱱ ᱡᱚᱦᱚᱜ ᱫᱚ ᱱᱟᱜ ᱠᱤ ᱟᱥᱤᱥᱴᱮᱱᱴ ᱵᱮᱱᱟᱣ ᱤᱧ᱾ ᱳᱠᱮ, ᱟᱪᱪᱷᱟ ᱠᱷᱟᱱᱟ ᱠᱷᱟᱱᱟ ᱦᱮ ᱛᱚ ᱟᱯᱠᱳ ᱦᱮᱞᱯ ᱠᱟᱨᱱᱟ ᱦᱤ ᱯᱟᱲᱮᱜᱟ, ᱦᱮᱸ ᱥᱮ ᱵᱟᱝᱟ? ᱵᱮᱪᱟᱨᱟ᱾ ᱟᱨ ᱱᱚᱰᱮ ᱫᱚ ᱟᱹᱞᱤᱧ ᱠᱷᱮᱞᱮᱜᱼᱟ ᱞᱤᱧ ᱢᱟᱹᱭᱟ ᱥᱟᱶ, ᱯᱟᱛᱟ ᱱᱤ ᱪᱮᱫ ᱠᱷᱮᱞ ᱪᱚ ᱠᱚ ᱢᱮᱱᱟ, ᱭᱮᱞᱳ ᱥᱩᱯᱟᱨ ᱥᱮᱞᱳ ᱵᱟᱜᱮᱨᱟ᱾ ᱟᱨ ᱱᱚᱰᱮ ᱫᱚ ᱡᱚᱛᱚ ᱦᱚᱲ ᱞᱮ ᱮᱱᱮᱡ ᱠᱟᱱᱟ᱾ ᱦᱟᱭ, ᱤᱧ ᱢᱟ ᱵᱟᱡᱟᱣ ᱮᱱ ᱫᱩᱧ ᱠᱟᱹᱴᱩᱵ ᱨᱮ᱾ ᱟᱨ ᱱᱚᱰᱮ ᱫᱚ ᱠᱷᱮᱞ ᱠᱟᱱᱟᱞᱮ stone paper scissor. Okay, stone paper scissor ᱮᱱᱮᱡ ᱠᱟᱱᱟᱞᱮ ᱟᱨ ᱤᱧ ᱫᱟᱲᱮᱭᱮᱱᱟᱹᱧ᱾ ᱭᱮᱥ, ᱤᱧ ᱫᱟᱲᱮᱭᱮᱱᱟᱹᱧ᱾ ᱟᱹᱰᱤ ᱫᱤᱱ ᱛᱟᱭᱚᱢ ᱤᱧ ᱠᱷᱮᱞ ᱠᱮᱜᱼᱟ᱾ ᱟᱨ ᱱᱚᱰᱮ ᱫᱚ ᱪᱤᱲᱤᱭᱟ ᱩᱲ, ᱜᱟᱭ ᱩᱲ, ᱢᱤᱱᱩ ᱜᱟᱭ ᱩᱲ ᱟᱣᱩᱴ ᱮᱱᱟᱭ᱾ ᱦᱟᱭ, ᱟᱹᱰᱤ ᱫᱤᱱ ᱛᱟᱭᱚᱢ ᱱᱚᱣᱟ ᱠᱚᱧ ᱠᱷᱮᱞ ᱠᱮᱜᱼᱟ ᱟᱨ ᱟᱹᱰᱤ ᱨᱟᱹᱥᱠᱟᱹ ᱵᱩᱡᱷᱟᱹᱣ ᱮᱱᱟ ᱠᱤ ᱵᱟᱥ ᱵᱟᱪᱯᱟᱱ ᱞᱚᱴ ᱟ ᱜᱟᱭᱟ ᱡᱮᱥᱮ ᱞᱟᱜᱽ ᱨᱟᱦᱟ ᱦᱟᱭ᱾ ᱟᱨ ᱱᱚᱰᱮ ᱫᱚ ᱱᱤᱛᱚᱝ ᱫᱚ ᱡᱚᱢ ᱪᱷᱩᱴᱟᱹᱣ ᱠᱟᱱᱟᱞᱮ᱾ ᱛᱚ ᱪᱚᱞᱚ ᱡᱚᱢ ᱞᱮᱜᱮ ᱨᱮ, ᱟᱨ ᱧᱮᱞ ᱯᱮ ᱡᱚᱢ ᱠᱮ ᱵᱟᱫ ᱨᱩᱣᱟᱹᱲᱟᱹᱧ ᱟᱯᱮ ᱥᱟᱶ, ᱴᱷᱤᱠ ᱜᱮᱭᱟ? ᱪᱚᱞᱚ ᱛᱚᱵᱮ ᱤᱱᱡᱚᱭ ᱯᱮ ᱟᱞᱮᱭᱟᱜ ᱯᱟᱨᱴᱤ, ᱚᱲᱟᱜ ᱯᱟᱨᱴᱤ, ᱯᱤᱠᱱᱤᱠ, ᱥᱚᱨᱤ, ᱯᱤᱠᱱᱤᱠ ᱠᱟᱱᱟ᱾ ᱛᱚ ᱱᱚᱜᱼᱚᱭ ᱧᱮᱞ ᱯᱮ, ᱪᱷᱟᱹᱫᱽ ᱯᱩᱨᱟᱹ ᱠᱷᱟᱹᱞᱤ ᱪᱟᱵᱟᱭᱮᱱᱟ ᱟᱨ ᱯᱤᱠᱱᱤᱠ ᱫᱚ ᱛᱟᱞᱮ ᱪᱟᱵᱟᱭᱮᱱᱟ, ᱡᱚᱛᱚ ᱞᱮ ᱟᱬᱜᱚ ᱪᱟᱵᱟ ᱠᱮᱜᱼᱟ᱾ ᱛᱚ ᱱᱚᱜᱼᱚᱭ ᱟᱞᱮᱭᱟᱜ ᱯᱷᱮᱢᱤᱞᱤ ᱯᱤᱠᱱᱤᱠ ᱚᱲᱟᱜ ᱨᱮ ᱫᱚ ᱦᱩᱭᱱᱟ, ᱡᱚᱛᱚ ᱡᱚᱢ ᱧᱩ ᱵᱟᱲᱟ ᱠᱮᱜᱼᱟ ᱞᱮ᱾ ᱟᱨ ᱱᱤᱛᱚᱝ ᱥᱟᱰᱮ ᱠᱟᱱᱟ, ᱪᱟᱸᱫᱚ ᱟᱹᱣᱨᱤ ᱦᱟᱹᱥᱩᱨᱚᱜᱼᱟᱭ, 4:30ᱴᱟ ᱞᱮᱠᱟ ᱥᱟᱰᱮ ᱠᱟᱱᱟ᱾ ᱛᱚ ᱱᱚᱜᱼᱚᱭ ᱦᱩᱰᱤᱧ ᱦᱩᱰᱤᱧ ᱛᱟᱨᱮ ᱯᱤᱠᱱᱤᱠ ᱛᱟᱦᱮᱸ ᱞᱮᱱᱟ ᱛᱟᱦᱮᱸ ᱚᱲᱟᱜ ᱨᱮ, ᱡᱚᱛᱚ ᱥᱤᱵᱤᱞ ᱜᱮ ᱤᱥᱤᱱ ᱞᱮᱜᱼᱟ ᱞᱮ, ᱚᱯᱷᱠᱳᱨᱥ ᱚᱠᱚᱭ ᱤᱥᱤᱱ ᱟᱠᱟᱫᱼᱟᱭ? ᱡᱚᱛᱚ ᱥᱤᱵᱤᱞ ᱜᱮ ᱛᱟᱦᱮᱸ ᱞᱮᱱᱟ ᱟᱨ ᱡᱚᱛᱚ ᱵᱮᱥ ᱜᱮ ᱛᱟᱦᱮᱸ ᱞᱮᱱᱟ᱾ ᱟᱨ ᱵᱟᱥ ᱤᱱᱟᱹᱜ ᱜᱮ ᱱᱤᱱᱟᱹᱜ ᱵᱞᱚᱜ ᱨᱮᱫᱚ, ᱟᱨ ᱪᱮᱫ ᱠᱚ ᱧᱟᱢ ᱠᱟᱱᱟ ᱯᱮ ᱢᱮᱛᱟᱣ? ᱟᱨ ᱤᱧ ᱡᱮ ᱢᱤᱫᱴᱟᱝ ᱠᱟᱛᱷᱟ ᱢᱮᱱ ᱥᱟᱱᱟᱧ ᱠᱟᱱᱟ, ᱴᱷᱤᱠ ᱜᱮᱭᱟ, ᱛᱚ ᱠᱩᱪ ᱢᱟᱹᱦᱤᱱᱚ ᱠᱷᱚᱱ ᱧᱮᱞᱮᱫ ᱟᱹᱧ ᱪᱮ, ᱡᱟᱦᱟᱸ ᱛᱤᱱᱟᱹᱜ ᱜᱮ ᱥᱟᱱᱛᱟᱲ ᱵᱞᱚᱜᱟᱨᱥ ᱦᱮᱱᱟᱜ ᱵᱚᱱᱟ ᱪᱮ, ᱡᱟᱦᱟᱸ ᱛᱤᱱᱟᱹᱜ ᱥᱟᱱᱛᱟᱲ ᱵᱞᱚᱜᱟᱨᱥ ᱦᱮᱱᱟᱜ ᱠᱚᱣᱟ, ᱡᱚᱛᱚ ᱦᱚᱲ ᱟᱠᱚ ᱵᱷᱤᱰᱤᱭᱳ ᱟᱯᱞᱳᱰ ᱟᱠᱚ, ᱴᱷᱤᱠ ᱜᱮᱭᱟ, ᱵᱷᱤᱰᱤᱭᱳ ᱟᱯᱞᱳᱰ ᱮᱱᱟ, ᱡᱚᱛᱚ ᱦᱚᱲᱟᱜ ᱯᱷᱳᱱ ᱨᱮ ᱱᱳᱴᱤᱯᱷᱤᱠᱮᱥᱚᱱ ᱪᱟᱞᱟᱣᱮᱱᱟ᱾ ᱤᱱᱟᱹ ᱛᱟᱨᱯᱚᱨᱮ ᱧᱮᱞᱟ ᱡᱩᱫᱤ ᱢᱤᱫᱴᱟᱝ ᱵᱞᱚᱜᱟᱨᱟᱜ ᱵᱷᱤᱰᱤᱭᱳ ᱠᱟᱱᱟ, ᱢᱚᱛᱞᱚᱵ ᱤᱢᱮᱡᱤᱱ ᱢᱮ ᱠᱤ 7 ᱢᱤᱱᱤᱴᱟᱜ ᱠᱟᱱᱟ, ᱴᱷᱤᱠ ᱜᱮᱭᱟ, ᱩᱱᱤ ᱟᱯᱞᱳᱰ ᱠᱮᱫ, 7 ᱢᱤᱱᱤᱴ ᱟᱹᱣᱨᱤ ᱦᱩᱭ ᱨᱮᱜᱮ ᱩᱱᱤᱭᱟᱜ ᱵᱷᱤᱰᱤᱭᱳ ᱨᱮ ᱟᱱᱞᱟᱭᱤᱠ ᱦᱮᱡ ᱜᱚᱫᱚᱜᱼᱟ᱾ ᱢᱟᱱᱮ ᱚᱠᱚᱭ ᱦᱚᱲ ᱚᱱᱟ ᱟᱱᱞᱟᱭᱤᱠ ᱮᱜᱼᱟᱭ? ᱤᱧ ᱢᱟ ᱤᱱᱟᱹ ᱵᱟᱹᱧ ᱵᱩᱡᱷᱟᱹᱣ ᱫᱟᱲᱮᱭᱟᱜ ᱠᱟᱱᱟ ᱠᱤ ᱟᱢ ᱵᱷᱤᱰᱤᱭᱳ ᱠᱚᱢᱯᱞᱤᱴ ᱟᱹᱣᱨᱤᱢ ᱧᱮᱞᱟ ᱟᱨ ᱢᱟᱲᱟᱝ ᱨᱮᱜᱮ ᱟᱢ ᱰᱤᱥᱟᱭᱤᱰ ᱠᱮᱜᱼᱟᱢ ᱠᱤ ᱱᱚᱣᱟ ᱵᱷᱤᱰᱤᱭᱳ ᱫᱚ ᱟᱱᱞᱟᱭᱤᱠ ᱞᱮᱠᱟᱱᱟᱜ ᱠᱟᱱᱟ᱾ ᱤᱱᱠᱟᱹ ᱫᱚ ᱵᱟᱭ ᱦᱩᱭᱩᱜᱼᱟ᱾ ᱤᱧᱟᱹᱜ, ᱚᱯᱷᱠᱳᱨᱥ, ᱤᱧᱟᱹᱜ 15 ᱢᱤᱱᱤᱴᱟᱜ ᱵᱷᱤᱰᱤᱭᱳ ᱛᱟᱦᱮᱱᱟ, ᱴᱷᱤᱠ ᱜᱮᱭᱟ? 15 ᱢᱤᱱᱤᱴ ᱦᱚᱸ ᱟᱹᱣᱨᱤ ᱠᱚᱢᱯᱞᱤᱴᱚᱜᱼᱟ ᱟᱨ ᱤᱧᱟᱹᱜ ᱵᱷᱤᱰᱤᱭᱳ ᱨᱮ ᱟᱱᱞᱟᱭᱤᱠ ᱦᱮᱡ ᱜᱚᱫᱚᱜᱼᱟ᱾ ᱛᱚ ᱤᱧ ᱵᱩᱡᱷᱟᱹᱣᱤᱧ ᱯᱟᱞᱮ ᱦᱳ ᱥᱟᱠᱛᱟ ᱦᱮ ᱡᱟᱦᱟᱸᱭ ᱤᱧ ᱯᱟᱨᱥᱚᱱᱟᱞ, ᱢᱚᱛᱞᱚᱵ, ᱜᱨᱟᱡᱮᱥ ᱠᱚ ᱦᱮᱱᱟᱜᱼᱟ, ᱴᱷᱤᱠ ᱜᱮᱭᱟ, ᱡᱟᱦᱟᱸᱭ ᱵᱟᱭ ᱠᱩᱥᱤᱭᱟᱹᱧᱟ ᱩᱱᱤ ᱦᱳ ᱥᱟᱠᱛᱟ ᱦᱮ ᱟᱱᱞᱟᱭᱤᱠ ᱟᱭ, ᱦᱮᱸ ᱪᱮ? ᱞᱮᱠᱤᱱ ᱵᱟᱫ ᱨᱮ ᱧᱮᱞ ᱠᱮᱭᱟ ᱥᱮ ᱡᱚᱛᱚ ᱵᱞᱚᱜᱟᱨᱥᱟᱜ ᱨᱮ ᱵᱷᱤᱰᱤᱭᱳ ᱠᱚᱢᱯᱞᱤᱴ ᱟᱹᱣᱨᱤ ᱦᱩᱭᱩᱜ ᱨᱮᱜᱮ ᱟᱱᱞᱟᱭᱤᱠ ᱦᱮᱡ ᱜᱚᱫᱚᱜᱼᱟ᱾ ᱢᱟᱱᱮ ᱪᱮᱫ ᱞᱮᱠᱟᱱ ᱦᱚᱲ ᱠᱟᱱᱟ ᱠᱚ ᱩᱱᱠᱩ ᱫᱚ? ᱪᱮᱫ ᱞᱮᱠᱟᱱ ᱢᱮᱱᱴᱟᱞᱤᱴᱤ ᱛᱟᱠᱚ ᱛᱟᱦᱮᱱ ᱠᱟᱱᱟ ᱭᱟᱨ? ᱢᱚᱛᱞᱚᱵ, ᱟᱜᱟᱨ ᱤᱛᱱᱟ ᱦᱤ ᱟᱱᱞᱟᱭᱤᱠ ᱥᱟᱱᱟᱢ ᱠᱟᱱ ᱠᱷᱟᱱ ᱫᱚ ᱟᱢ ᱫᱚ ᱪᱮᱱᱮᱞ ᱜᱮ ᱟᱱᱥᱟᱵᱥᱠᱨᱟᱭᱤᱵ ᱠᱟᱜ ᱢᱮᱥᱮ, ᱟᱢ ᱧᱮᱞ ᱜᱮ ᱟᱞᱚᱢ ᱧᱮᱞᱟ ᱩᱱᱤᱭᱟᱜ ᱪᱮᱱᱮᱞ ᱪᱮ ᱩᱱᱤᱭᱟᱜ ᱵᱷᱤᱰᱤᱭᱳᱥ᱾ ᱵᱟᱥ, ᱟᱯᱮ ᱫᱚ ᱪᱮᱱᱮᱞ ᱤᱱᱟᱹ ᱞᱟᱹᱜᱤᱫ ᱯᱮ ᱥᱟᱵᱥᱠᱨᱟᱭᱤᱵ ᱠᱟᱜ ᱠᱟᱱᱟ ᱛᱟᱠᱤ ᱟᱯᱮ ᱩᱱᱤᱭᱟᱜ ᱵᱷᱤᱰᱤᱭᱳ ᱯᱮ ᱟᱱᱞᱟᱭᱤᱠ ᱫᱟᱲᱮᱭᱟᱜ ᱢᱟ᱾ ᱢᱚᱛᱞᱚᱵ, ᱤᱱᱟᱹᱜ ᱪᱮᱫ ᱨᱟᱹᱜᱤ ᱛᱟᱦᱮᱱᱟ? ᱤᱧ ᱵᱩᱡᱷᱟᱹᱣᱤᱧ ᱯᱟᱞᱮ ᱤᱧ ᱥᱟᱶ ᱜᱮ ᱚᱱᱠᱟ ᱦᱩᱭᱩᱜᱼᱟ, ᱵᱟᱹᱠᱤ ᱵᱟᱝᱟ᱾ ᱡᱚᱛᱚ ᱥᱟᱱᱛᱟᱲ ᱵᱞᱚᱜᱟᱨᱥ ᱟᱜ ᱧᱮᱞ ᱠᱤᱧ, ᱡᱚᱛᱚ ᱦᱚᱲᱟᱜ ᱵᱷᱤᱰᱤᱭᱳ ᱠᱚᱢᱯᱞᱤᱴ ᱟᱹᱣᱨᱤ ᱦᱩᱭ ᱨᱮᱜᱮ ᱟᱱᱞᱟᱭᱤᱠ ᱦᱮᱡ ᱜᱚᱫᱚᱜᱼᱟ᱾ ᱢᱚᱛᱞᱚᱵ, ᱪᱮᱫ ᱞᱟᱹᱜᱤᱫ? ᱵᱷᱤᱰᱤᱭᱳ ᱯᱩᱨᱟᱹ ᱠᱚᱢᱯᱞᱤᱴ ᱧᱮᱞ ᱞᱮᱯᱮ, ᱤᱱᱟᱹ ᱛᱟᱨᱯᱚᱨᱮ ᱟᱯᱮ ᱢᱮᱱ ᱯᱮ ᱠᱤ ᱱᱚᱣᱟ ᱨᱮ ᱱᱤᱭᱟᱹ ᱵᱟᱞᱮ ᱠᱩᱥᱤᱭᱟᱜᱼᱟ, ᱪᱮ ᱦᱟᱱᱟ ᱵᱟᱞᱮ ᱠᱩᱥᱤᱭᱟᱜᱼᱟ᱾ ᱟᱹᱣᱨᱤ ᱧᱮᱞ ᱢᱟᱲᱟᱝ ᱨᱮ ᱟᱱᱞᱟᱭᱤᱠ ᱮᱢᱟ ᱯᱮ ᱥᱮ, ᱮᱱᱠᱷᱟᱱ ᱫᱚ ᱟᱹᱰᱤ ᱥᱚᱠᱛᱚ ᱰᱤᱢᱳᱴᱤᱵᱷᱮᱴᱚᱜᱼᱟ ᱞᱮ ᱟᱞᱮ ᱫᱚ, ᱥᱟᱹᱨᱤ ᱜᱮ ᱞᱟᱹᱭ ᱟᱯᱮ ᱠᱟᱱᱟᱞᱮ᱾ ᱵᱟᱹᱠᱤ ᱵᱟᱝᱟ, ᱱᱤᱛᱚᱝ ᱟᱫᱟᱛ ᱮᱱᱟ, ᱯᱟᱛᱟ ᱱᱟᱦᱤ ᱚᱠᱚᱭ ᱦᱚᱲ ᱠᱟᱱᱟᱭ, ᱴᱷᱤᱠ ᱜᱮᱭᱟ᱾ ᱤᱧ ᱡᱟᱦᱟᱸ ᱛᱮᱜᱮ ᱤᱧᱟᱹᱜ ᱩᱭᱦᱟᱹᱨ ᱛᱮᱫᱚ ᱩᱱᱤ ᱫᱚ ᱢᱤᱫᱴᱟᱝ ᱦᱚᱲ ᱜᱮ ᱠᱟᱱᱟᱭ, ᱡᱟᱦᱟᱸᱭ ᱡᱚᱛᱚ ᱦᱚᱲᱟᱜ ᱵᱷᱤᱰᱤᱭᱳᱥ ᱟᱱᱞᱟᱭᱤᱠ ᱠᱟᱜ ᱠᱟᱱᱟᱭ᱾ ᱡᱩᱫᱤ ᱟᱢ ᱱᱚᱣᱟ ᱵᱷᱤᱰᱤᱭᱳ ᱧᱮᱞᱮᱜ ᱟᱢ ᱥᱮ, ᱮᱱᱠᱷᱟᱱ ᱫᱚ ᱢᱤᱫᱴᱟᱝ ᱠᱟᱛᱷᱟᱧ ᱢᱮᱛᱟᱢ ᱠᱟᱱᱟ ᱠᱤ ᱟᱢ ᱡᱚᱛᱚ ᱦᱚᱲᱟᱜ ᱟᱱᱥᱟᱵᱥᱠᱨᱟᱭᱤᱵ ᱠᱟᱜ ᱢᱮ᱾ ᱵᱟᱹᱠᱤ ᱱᱚᱝᱠᱟ ᱵᱷᱤᱰᱤᱭᱳ ᱧᱮᱞ ᱟᱹᱣᱨᱤ ᱯᱩᱨᱟᱹᱣ ᱫᱚ ᱟᱢ ᱰᱤᱥᱞᱟᱭᱤᱠ ᱟᱞᱚᱢ ᱮᱢᱟ᱾ ᱱᱚᱣᱟ ᱵᱤᱞᱠᱩᱞ ᱟᱹᱰᱤ ᱵᱟᱹᱲᱤᱡ ᱠᱟᱛᱷᱟ ᱠᱟᱱᱟ, ᱵᱤᱞᱠᱩᱞ ᱵᱟᱝᱟ᱾ ᱪᱚᱞᱚ ᱛᱚᱵᱮ ᱛᱮᱦᱮᱧᱟᱜ ᱵᱞᱚᱜ ᱫᱚ ᱤᱧ ᱱᱚᱰᱮ ᱜᱮ ᱢᱩᱪᱟᱹᱫᱮᱜ ᱟᱹᱧ᱾ ᱟᱨ ᱱᱚᱣᱟ ᱛᱟᱦᱮᱸ ᱞᱮᱱᱟ 2021 ᱨᱮ ᱯᱨᱚᱛᱷᱚᱢ ᱵᱞᱚᱜ᱾ ᱟᱨ ᱱᱚᱝᱠᱟ ᱜᱮ ᱟᱨᱦᱚᱸ ᱟᱹᱰᱤ ᱰᱷᱮᱨ ᱱᱟᱯᱟᱭ ᱱᱟᱯᱟᱭ ᱵᱞᱚᱜ ᱟᱹᱜᱩᱭᱟᱹᱧ ᱯᱩᱨᱟᱹ ᱥᱮᱨᱢᱟ᱾ ᱪᱚᱞᱚ ᱮᱠᱫᱚᱢ ᱤᱱᱡᱚᱭ ᱟᱵᱚᱱ᱾ ᱟᱨ ᱛᱮᱦᱮᱧ ᱞᱟᱹᱜᱤᱫ ᱫᱚ ᱱᱤᱱᱟᱹᱜ ᱜᱮ᱾ ᱟᱥᱟᱧ ᱟᱯᱮ ᱱᱚᱣᱟ ᱠᱩᱥᱤᱭᱟᱜ ᱟᱯᱮ᱾ ᱟᱨ ᱡᱩᱫᱤ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱨᱟ ᱠᱟᱜ ᱯᱮ, ᱴᱷᱤᱠ ᱜᱮᱭᱟ? ᱵᱟᱹᱠᱤ ᱟᱱᱞᱟᱭᱤᱠ ᱞᱟᱹᱜᱤᱫ ᱫᱚ ᱵᱟᱝᱟ, ᱰᱤᱥᱞᱟᱭᱤᱠ ᱞᱟᱹᱜᱤᱫ ᱫᱚ ᱵᱟᱝᱟ, ᱦᱳᱭ ᱥᱮ? ᱛᱚ ᱪᱚᱞᱚ ᱢᱩᱪᱟᱹᱫ ᱨᱮ ᱵᱟᱥ ᱱᱤᱱᱟᱹᱜ ᱤᱧ ᱢᱮᱱᱟ ᱠᱤ ᱡᱚᱛᱚ ᱦᱚᱲᱟᱜ ᱱᱟᱣᱟ ᱥᱮᱨᱢᱟ ᱟᱹᱰᱤ ᱱᱟᱯᱟᱭ ᱛᱮ ᱪᱟᱞᱟᱜ ᱢᱟ, ᱴᱷᱤᱠ ᱜᱮᱭᱟ? ᱡᱚᱛᱚ ᱦᱚᱲ ᱞᱟᱹᱜᱤᱫ ᱜᱮ ᱥᱟᱹᱜᱩᱱ ᱠᱷᱚᱵᱚᱨ ᱟᱹᱜᱩᱭ ᱢᱟ, ᱴᱷᱤᱠ ᱜᱮᱭᱟ? ᱡᱟᱦᱟᱸᱭᱟᱜ ᱵᱟᱯᱞᱟ ᱠᱚ ᱵᱟᱭ ᱦᱩᱭᱩᱜ ᱠᱟᱱᱟ, ᱦᱩᱭᱩᱜ ᱢᱟ ᱛᱟᱠᱚ ᱩᱱᱠᱩᱣᱟᱜ ᱵᱟᱯᱞᱟ ᱠᱚ᱾ ᱟᱨ ᱡᱟᱦᱟᱸᱭ ᱡᱚᱵ ᱠᱚ ᱵᱟᱭ ᱦᱩᱭᱩᱜ ᱠᱟᱱᱟ, ᱩᱱᱠᱩᱣᱟᱜ ᱦᱚᱸ ᱡᱚᱵ ᱦᱩᱭᱩᱜ ᱢᱟ᱾ ᱮᱱᱰ ᱢᱳᱥᱴ ᱤᱢᱯᱚᱨᱴᱮᱱᱴᱞᱤ, ᱡᱟᱦᱟᱸᱭ ᱯᱨᱚᱯᱳᱡᱟᱞ ᱵᱟᱠᱚ ᱮᱠᱥᱮᱯᱴ ᱮᱫᱟ, ᱯᱨᱚᱯᱳᱡᱟᱞ ᱦᱚᱸ ᱮᱠᱥᱮᱯᱴ ᱢᱟᱠᱚ᱾ ᱤᱧ ᱚᱱᱟ ᱫᱩᱣᱟ ᱮᱢ ᱟᱯᱮ ᱠᱟᱹᱱᱟᱹᱧ, ᱴᱷᱤᱠ ᱜᱮᱭᱟ? ᱡᱚᱛᱚ ᱱᱚᱣᱟ ᱠᱚ ᱯᱩᱨᱟᱹᱜ ᱢᱟ, ᱦᱮᱸ ᱪᱮ? ᱡᱳᱠᱥ ᱟᱯᱟᱨᱴ, ᱡᱚᱛᱚ ᱦᱚᱲᱟᱜ ᱱᱟᱣᱟ ᱥᱮᱨᱢᱟ ᱱᱚᱣᱟ 2020 ᱵᱮᱥ ᱜᱮ ᱛᱟᱦᱮᱱ ᱢᱟ, ᱡᱚᱞᱫᱤ ᱥᱮ ᱵᱷᱮᱠᱥᱤᱱ ᱠᱚ ᱦᱮᱡ ᱜᱚᱫᱚᱜ ᱢᱟ ᱟᱨ ᱱᱚᱣᱟ ᱠᱳᱨᱳᱱᱟ ᱞᱚᱜᱚᱱ ᱪᱟᱵᱟ ᱜᱚᱫᱚᱜ ᱢᱟ᱾ ᱟᱨ ᱦᱳᱭ, ᱠᱳᱨᱳᱱᱟ ᱟᱹᱣᱨᱤ ᱪᱟᱵᱟᱜᱼᱟ, ᱛᱚ ᱚᱲᱟᱜ ᱨᱮ ᱯᱞᱤᱡ ᱵᱮᱥ ᱞᱮᱠᱟ ᱛᱟᱦᱮᱱ ᱯᱮ, ᱴᱷᱤᱠ ᱜᱮᱭᱟ? ᱵᱮᱥᱛᱤ ᱟᱞᱚ ᱯᱮ ᱚᱰᱚᱠ ᱵᱟᱲᱟ, ᱯᱮᱱᱰᱮᱢᱤᱠ ᱵᱟᱭ ᱪᱟᱵᱟ ᱟᱠᱟᱱᱟ᱾ ᱟᱨ ᱵᱟᱥ ᱡᱚᱛᱚ ᱦᱚᱲ ᱵᱮᱥ ᱨᱮᱜᱮ ᱛᱟᱦᱮᱱ ᱯᱮ᱾